ᱧᱮᱧᱮᱞᱤᱭᱟᱹ ᱠᱚ, ᱟᱸᱡᱚᱢᱤᱭᱟᱹ ᱠᱚ, ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱥᱟᱱᱟᱢ ᱜᱮ ᱡᱟᱹᱱᱤᱡ ᱱᱟᱯᱟᱭ ᱜᱮ ᱢᱮᱱᱟᱜ ᱯᱮᱭᱟ ᱟᱨ ᱥᱟᱶᱛᱟ ᱥᱟᱸᱜᱷᱟᱨ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱥᱟᱶᱛᱟ ᱥᱟᱸᱜᱷᱟᱨ ᱪᱮᱱᱮᱞ ᱫᱚ ᱡᱟᱣᱜᱮ ᱱᱟᱱᱟ ᱦᱩᱱᱟᱹᱨ ᱟᱠᱷᱲᱟᱭ ᱥᱟᱯᱲᱟᱣᱟ᱾ ᱛᱮᱦᱮᱧ ᱫᱚ ᱢᱤᱫ ᱡᱩᱫᱟᱹ ᱞᱮᱠᱟᱱ ᱟᱠᱷᱲᱟ ᱥᱟᱯᱲᱟᱣ ᱟᱛᱮᱫ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱱᱤᱭᱚᱛᱤ᱾ ᱛᱮᱦᱮᱧ ᱫᱚ ᱢᱤᱫ ᱨᱩᱥᱤᱠᱟ ᱥᱟᱶᱛᱟ ᱥᱩᱥᱟᱹᱨᱤᱭᱟᱹ, ᱡᱟᱦᱟᱸᱭ ᱫᱚ ᱮᱱᱮᱡ ᱥᱮᱨᱮᱧ ᱛᱮ ᱡᱷᱚᱛᱚ ᱛᱮᱜᱮ ᱯᱟᱹᱨᱩᱠᱷᱤᱭᱟᱹ, ᱨᱩ ᱚᱨᱚᱝ ᱛᱮ᱾ ᱪᱚᱞᱚ ᱮᱱᱠᱷᱟᱱ ᱩᱱᱤ ᱥᱟᱞᱟᱜ ᱠᱟᱹᱴᱤᱡ ᱵᱚᱱ ᱩᱯᱨᱩᱢᱟ᱾ ᱩᱱᱤ ᱫᱚᱭ ᱦᱩᱭᱩᱜ ᱠᱟᱱᱟ ᱢᱟᱱᱚᱛᱟᱱ ᱜᱳᱯᱟᱞ ᱦᱟᱸᱥᱫᱟ᱾ ᱡᱚᱦᱟᱨ ᱜᱮ ᱜᱳᱯᱟᱞ ᱵᱟᱹᱵᱩ᱾ ᱡᱚᱦᱟᱨ ᱜᱮ᱾ ᱟᱪᱪᱷᱟ, ᱟᱢᱟᱜ ᱩᱯᱨᱩᱢ ᱛᱚ ᱵᱟᱞᱮ ᱵᱟᱲᱟᱭᱟ, ᱠᱟᱹᱴᱤᱡ ᱮᱢ ᱞᱟᱹᱭ ᱞᱮᱠᱷᱟᱱ ᱵᱷᱟᱜᱮ ᱠᱚᱜᱼᱟ, ᱫᱚᱨᱥᱚᱠ ᱠᱚᱠᱚ ᱟᱸᱡᱚᱢᱟ᱾ ᱦᱳᱭ, ᱠᱩᱞᱤ ᱠᱤᱫᱤᱧ ᱠᱷᱟᱱ ᱯᱮ ᱟᱫᱚᱧ ᱞᱟᱹᱭ ᱜᱮᱭᱟ᱾ ᱤᱧᱟᱹᱜ ᱟᱹᱛᱩ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱟᱹᱛᱩ ᱛᱤᱧ ᱫᱚ ᱵᱟᱢᱨᱮᱰᱤ᱾ ᱟᱪᱪᱷᱟ᱾ ᱮᱢᱱᱤ ᱚᱞ ᱠᱚᱨᱮ ᱫᱚ ᱚᱱᱟ ᱫᱚ ᱵᱟᱢᱚᱱᱰᱤ ᱠᱚ ᱢᱮᱛᱟᱜᱼᱟ᱾ ᱟᱪᱪᱷᱟ᱾ ᱟᱨ ᱯᱳᱥᱴ ᱚᱯᱷᱤᱥ ᱫᱚ ᱦᱩᱭᱩᱜ ᱠᱟᱱᱟ ᱢᱩᱲᱟᱹᱞ, ᱛᱷᱟᱱᱟ ᱛᱟᱞᱮ ᱫᱚ ᱥᱟᱢ ᱥᱩᱱᱫᱚᱨᱯᱩᱨ, ᱟᱨ ᱡᱮᱞᱟ ᱫᱚ ᱤᱥᱴ ᱥᱤᱝᱵᱷᱩᱢ᱾ ᱟᱨ ᱱᱤᱛᱚᱜ ᱫᱚ ᱠᱟᱹᱢᱤ ᱞᱮᱠᱟᱛᱮᱧ ᱦᱮᱡ ᱟᱠᱟᱱᱟ, ᱛᱚ ᱱᱚᱛᱮ ᱠᱟᱹᱢᱤ ᱞᱮᱠᱟᱛᱮ ᱱᱚᱣᱟ ᱠᱳᱞᱠᱟᱛᱟ ᱨᱮ ᱠᱟᱹᱢᱤ ᱠᱟᱹᱱᱟᱹᱧ, ᱚᱱᱠᱟ ᱞᱮᱠᱟᱛᱮ ᱱᱚᱰᱮ ᱥᱟᱸᱛᱨᱟᱜᱟᱹᱪᱷᱤ ᱦᱟᱣᱲᱟ ᱨᱮ ᱦᱟᱸᱜ ᱱᱤᱛᱚᱜ ᱫᱚ ᱜᱤᱨᱟᱹᱵᱟᱥ ᱠᱟᱛᱮ ᱢᱤᱱᱟᱹᱧᱟ᱾ ᱢᱮᱱᱟᱢᱟ᱾ ᱦᱳᱭ᱾ ᱢᱟᱱᱮ ᱱᱚᱛᱮ ᱫᱚ ᱢᱟᱱᱮ ᱪᱟᱹᱠᱨᱤ ᱛᱷᱨᱩ ᱛᱮ ᱥᱟᱸᱛᱨᱟᱜᱟᱹᱪᱷᱤ ᱨᱮᱫᱚ ᱢᱮᱱᱟᱜ ᱢᱮᱭᱟ? ᱦᱳᱭ, ᱱᱤᱛᱚᱜ ᱫᱚ ᱪᱟᱹᱠᱨᱤ ᱛᱷᱨᱩ ᱛᱮ ᱱᱚᱣᱟ ᱥᱟᱸᱛᱨᱟᱜᱟᱹᱪᱷᱤ ᱨᱮᱫᱚ ᱦᱟᱸᱜ ᱱᱤᱛᱚᱜ ᱫᱚ ᱜᱤᱨᱟᱹᱵᱟᱥ ᱠᱟᱛᱮ ᱦᱟᱸᱜ ᱢᱤᱱᱟᱹᱧᱟ᱾ ᱦᱳᱭ, ᱦᱳᱭ᱾ ᱟᱨ ᱛᱟᱦᱚᱞᱮ ᱱᱤᱛᱚᱜ ᱫᱚ ᱱᱚᱜᱼᱚᱭ ᱡᱮ ᱟᱢ ᱩᱱᱟᱹᱜ ᱮᱱᱮᱡ ᱥᱮᱨᱮᱧ ᱠᱚᱢ ᱠᱚᱨᱟᱣ ᱵᱟᱲᱟᱭᱮᱫ ᱛᱟᱦᱮᱸᱫ, ᱱᱤᱛᱚᱜ ᱫᱚ ᱪᱮᱫ ᱮᱢ ᱪᱤᱠᱟᱹᱭᱮᱫᱟ ᱱᱚᱣᱟ ᱞᱚᱠᱰᱟᱣᱩᱱ ᱨᱮ? ᱱᱚᱣᱟ ᱞᱚᱠᱰᱟᱣᱩᱱ ᱨᱮᱫᱚ ᱟᱫᱚ ᱛᱟᱞᱟ ᱛᱟᱞᱟ ᱠᱚᱨᱮ ᱠᱷᱚᱱ ᱚᱱᱟ ᱮᱠᱞᱟ ᱛᱟᱦᱮᱱ ᱟᱫᱚ ᱪᱤᱠᱟᱹ, ᱚᱱᱟ ᱥᱮᱨᱮᱧ ᱠᱚᱜᱮ ᱢᱟᱡᱷᱮ ᱢᱚᱫᱽᱫᱷᱮ ᱫᱚᱧ ᱛᱚᱞ ᱵᱟᱲᱟᱭᱟ, ᱚᱱᱟ ᱠᱚᱜᱮ ᱠᱟᱹᱡ ᱤᱧ ᱥᱮᱨᱮᱧ ᱵᱟᱲᱟᱭᱟ᱾ ᱦᱮᱸ, ᱛᱟᱨᱯᱚᱨᱮ ᱟᱫᱚ ᱮᱠᱷᱚᱱ ᱚᱯᱷᱤᱥ ᱠᱚᱢᱟ ᱦᱟᱸᱜ ᱡᱟᱦᱟᱸ ᱛᱤᱥ ᱡᱟᱦᱟᱸ ᱛᱤᱥ ᱨᱮ ᱪᱟᱞᱟᱣ ᱦᱩᱭᱩᱜ ᱠᱟᱱᱟ᱾ ᱚᱱᱠᱟ ᱛᱟᱞᱟ ᱠᱚᱨᱮ ᱚᱯᱷᱤᱥ ᱵᱚᱱᱫᱚ ᱜᱮᱭᱟ, ᱢᱟᱱᱮ ᱢᱟᱡᱷᱮ ᱢᱚᱫᱽᱫᱷᱮ ᱦᱳᱭ, ᱢᱟᱡᱷᱮ ᱢᱚᱫᱽᱫᱷᱮ ᱟᱫᱚ ᱦᱩᱭᱩᱜ ᱠᱟᱱᱟ᱾ ᱦᱳᱭ᱾ ᱟᱫᱚ ᱚᱱᱠᱟ ᱞᱮᱠᱟᱛᱮ ᱥᱮᱨᱮᱧ ᱠᱚ ᱢᱟᱡᱷᱮ ᱢᱚᱫᱽᱫᱷᱮ ᱛᱚᱞ ᱠᱟᱛᱮ ᱚᱱᱟ ᱠᱚ ᱡᱚᱲᱟᱣ ᱠᱟᱛᱮ ᱟᱫᱚ ᱚᱱᱟ ᱯᱷᱮᱥᱵᱩᱠ ᱠᱚᱨᱮ ᱢᱟᱡᱷᱮ ᱢᱚᱫᱽᱫᱷᱮᱧ ᱟᱲᱟᱜ ᱵᱟᱲᱟᱭᱮᱫᱼᱟ, ᱤᱱᱟᱹ ᱠᱚᱜᱮᱧ ᱠᱟᱹᱢᱤ ᱵᱟᱲᱟᱭᱮᱫᱼᱟ᱾ ᱟᱪᱪᱷᱟ᱾ ᱦᱮᱸ᱾ ᱟᱨ ᱱᱚᱣᱟ, ᱚᱱᱟ ᱥᱟᱶᱛᱮ ᱟᱫᱚ ᱱᱚᱰᱮ ᱦᱟᱸᱜ ᱢᱤᱫᱴᱟᱝ ᱦᱟᱸᱜ ᱢᱚᱦᱤᱞᱟ ᱥᱚᱢᱤᱛᱤ, ᱩᱱᱠᱩ ᱢᱟᱡᱷᱮ ᱢᱚᱫᱽᱫᱷᱮ ᱚᱸᱰᱮ ᱠᱚ ᱯᱨᱳᱜᱨᱟᱢᱟ, ᱩᱱᱠᱩ ᱠᱚᱦᱚᱸ ᱠᱟᱹᱡ ᱨᱩ ᱚᱨᱚᱝ ᱠᱚᱧ ᱜᱚᱲᱚ ᱵᱟᱲᱟ ᱟᱠᱚᱣᱟ, ᱟᱪᱪᱷᱟ᱾ ᱦᱚᱦᱚᱣᱟᱹᱧ ᱠᱷᱟᱱ ᱠᱚ᱾ ᱦᱮᱸ᱾ ᱚᱱᱮ ᱚᱱᱟ ᱠᱚ᱾ ᱱᱤᱛᱚᱜ ᱫᱚ ᱵᱟᱭᱨᱮ ᱠᱚᱫᱚ ᱵᱟᱢ ᱪᱟᱞᱟᱜ ᱠᱟᱱᱟ? ᱵᱟᱭᱨᱮ ᱠᱚᱫᱚ ᱟᱫᱚ ᱱᱤᱛᱚᱜ ᱫᱚ ᱚᱱᱠᱟᱱᱟᱜ ᱯᱨᱳᱜᱨᱟᱢ ᱠᱚᱫᱚ ᱵᱟᱝ ᱦᱩᱭᱩᱜ ᱠᱟᱱᱟ, ᱵᱟᱝ ᱦᱩᱭᱩᱜ ᱠᱟᱱᱟ, ᱦᱳᱭ᱾ ᱠᱳᱵᱷᱤᱰ ᱥᱤᱪᱩᱭᱮᱥᱚᱱ ᱛᱚ ᱱᱤᱛᱚᱜ ᱫᱚ ᱵᱟᱝ ᱦᱩᱭᱩᱜ ᱠᱟᱱᱟ᱾ ᱚᱱᱠᱟᱱᱟᱜ ᱯᱨᱳᱜᱨᱟᱢ ᱠᱚᱫᱚ ᱵᱟᱝ ᱦᱩᱭᱩᱜ ᱠᱟᱱᱟ᱾ ᱟᱸᱡᱚᱢ ᱟᱠᱟᱫᱟᱞᱮ ᱟᱢᱟᱜ ᱥᱮᱨᱮᱧ ᱠᱮᱥᱮᱴ ᱠᱚᱨᱮ ᱦᱚᱸ, ᱟᱢᱟᱜ ᱥᱮᱨᱮᱧ ᱟᱹᱰᱤ ᱜᱟᱱ ᱞᱮ ᱟᱸᱡᱚᱢ ᱟᱠᱟᱫᱟ᱾ ᱛᱚ ᱱᱚᱣᱟ ᱥᱮᱨᱮᱧ ᱡᱚᱜᱚᱛ ᱨᱮᱫᱚ ᱛᱤᱥ ᱠᱷᱚᱱᱟᱜ ᱟᱢ ᱫᱚ ᱢᱟᱱᱮᱢ ᱟᱬᱜᱚ ᱟᱠᱟᱱᱟ? ᱱᱚᱣᱟ ᱥᱮᱨᱮᱧ ᱡᱚᱜᱚᱛ ᱨᱮᱫᱚ ᱞᱟᱹᱭ ᱞᱮᱠᱷᱟᱱ ᱫᱚ ᱱᱚᱣᱟ ᱫᱚ ᱟᱹᱛᱩ ᱫᱤᱥᱚᱢ ᱠᱚᱨᱮ ᱠᱷᱚᱱ ᱜᱮ᱾ ᱟᱹᱛᱩ ᱫᱤᱥᱚᱢ ᱨᱮ ᱟᱫᱚ ᱯᱟᱹᱦᱤᱞ ᱫᱚ ᱟᱹᱰᱤ ᱮᱱᱮᱡ ᱥᱮᱨᱮᱧ ᱠᱚ ᱟᱹᱰᱤ ᱡᱳᱨ ᱪᱟᱞᱟᱜ ᱛᱟᱦᱮᱸᱫ, ᱢᱟᱱᱮ ᱫᱚᱝ ᱥᱟᱞ, ᱞᱟᱜᱽᱬᱮ ᱥᱟᱞ, ᱢᱤᱫ ᱧᱤᱫᱟᱹ ᱜᱮ ᱮᱱᱮᱡ ᱪᱟᱞᱟᱜ ᱛᱟᱦᱮᱸᱫ᱾ ᱦᱮᱸ᱾ ᱟᱫᱚ ᱚᱱᱟ ᱠᱚᱨᱮ ᱪᱟᱞᱟᱣ ᱵᱟᱲᱟ ᱦᱩᱭ ᱠᱟᱱᱟ, ᱚᱱᱟ ᱠᱚᱨᱮ ᱠᱷᱚᱱ ᱜᱮ ᱪᱮᱢᱮᱫ ᱠᱟᱛᱮᱫ ᱱᱚᱛᱮ ᱫᱚ ᱪᱟᱹᱠᱨᱤ ᱡᱤᱵᱚᱱ ᱨᱮ ᱦᱮᱡ ᱦᱩᱭᱱᱟ᱾ ᱦᱮᱸ᱾ ᱪᱟᱹᱠᱨᱤ ᱡᱤᱵᱚᱱ ᱦᱮᱡ ᱠᱟᱛᱮᱫ ᱟᱨᱚ ᱱᱚᱛᱮ ᱟᱹᱰᱤ ᱦᱚᱲ ᱥᱟᱞᱟᱜ ᱧᱟᱯᱟᱢ, ᱮᱥᱮᱠᱟ ᱥᱟᱞᱟᱜ ᱧᱟᱯᱟᱢ, ᱚᱱᱠᱟ ᱞᱮᱠᱟᱛᱮ ᱦᱟᱸᱜ ᱟᱫᱚ ᱱᱚᱣᱟ ᱥᱮᱨᱮᱧ ᱥᱮᱫ ᱫᱚ ᱟᱨᱚ ᱱᱚᱰᱮ ᱯᱟᱹᱦᱤᱞ ᱠᱷᱚᱱ ᱜᱮᱢ ᱥᱮᱨᱮᱧ ᱛᱟᱦᱮᱸᱫ ᱥᱮ ᱟᱨᱦᱚᱸ ᱢᱟᱱᱮ ᱱᱚᱰᱮ ᱦᱮᱡ ᱠᱟᱛᱮ ᱜᱮᱢ ᱥᱮᱨᱮᱧ ᱮᱫᱟ? ᱥᱮᱨᱮᱧ ᱫᱚ ᱯᱟᱹᱦᱤᱞ ᱠᱷᱚᱱ ᱜᱮ, ᱟᱫᱚ ᱚᱱᱟ ᱫᱚ ᱟᱠᱷᱲᱟ ᱠᱚᱨᱮ, ᱚᱱᱠᱟᱱᱟᱜ ᱤᱭᱟᱹ, ᱴᱤᱢ ᱵᱮᱱᱟᱣ ᱠᱟᱛᱮ ᱫᱚ ᱵᱟᱝᱟ᱾ ᱵᱟᱝ᱾ ᱟᱠᱷᱲᱟ ᱠᱚᱨᱮ ᱜᱮ ᱚᱱᱟ ᱫᱚ ᱥᱮᱨᱮᱧ ᱠᱚᱞᱮ ᱪᱚᱨᱪᱟ ᱵᱟᱲᱟᱭ ᱛᱟᱦᱮᱸᱫ, ᱮᱱᱛᱮᱫ ᱟᱹᱰᱤ ᱜᱟᱛᱮ ᱜᱟᱛᱮ ᱞᱮ ᱪᱟᱞᱟᱜ ᱛᱟᱦᱮᱸᱫ ᱛᱚ, ᱟᱫᱚ ᱟᱠᱷᱲᱟ ᱠᱚᱨᱮ ᱜᱮᱢ ᱥᱮᱨᱮᱧ ᱠᱮᱜᱼᱟ, ᱨᱩ ᱠᱮᱜᱼᱟᱢ, ᱚᱨᱚᱝ ᱠᱮᱜᱼᱟᱢ, ᱚᱸᱰᱮ ᱠᱷᱚᱱ ᱜᱮ ᱪᱮᱢᱮᱫ ᱫᱚ᱾ ᱟᱪᱪᱷᱟ᱾ ᱟᱫᱚ ᱚᱱᱟ ᱯᱚᱨᱮ ᱫᱚ ᱦᱮᱡ ᱠᱟᱛᱮ ᱱᱚᱛᱮ ᱦᱟᱸᱜ ᱪᱟᱹᱠᱨᱤ ᱡᱤᱵᱚᱱ ᱨᱮ, ᱟᱫᱚ ᱯᱩᱭᱞᱩ ᱫᱚ ᱥᱮᱨᱮᱧ ᱫᱚ ᱱᱚᱰᱮ ᱫᱚ ᱦᱟᱸᱜ ᱚᱱᱠᱟ ᱫᱚ ᱵᱟᱝᱟ, ᱛᱚᱵᱮ ᱮᱥᱮᱠᱟ ᱨᱤᱱ ᱥᱟᱞᱟᱜ ᱱᱚᱛᱮ ᱡᱚᱲᱟᱣ ᱦᱩᱭᱱᱟ, ᱩᱱᱠᱩ ᱥᱟᱞᱟᱜ ᱜᱮ ᱱᱚᱣᱟ ᱠᱚᱦᱚᱸ ᱫᱚᱨᱠᱟᱨᱚᱜ ᱠᱟᱱᱟ᱾ ᱦᱮᱸ᱾ ᱮᱱᱮᱡ ᱥᱮᱨᱮᱧ ᱦᱚᱸ ᱚᱱᱟ ᱥᱟᱶᱛᱮ ᱫᱚᱨᱠᱟᱨᱚᱜ ᱠᱟᱱᱟ, ᱮᱥᱮᱠᱟ ᱠᱟᱹᱢᱤ ᱦᱚᱸ ᱫᱚᱨᱠᱟᱨᱚᱜ ᱠᱟᱱᱟ᱾ ᱚᱱᱠᱟ ᱞᱮᱠᱟᱛᱮ ᱟᱫᱚ ᱱᱚᱰᱮ ᱟᱨᱚ ᱥᱟᱸᱛᱨᱟᱜᱟᱹᱪᱷᱤ ᱨᱮ ᱦᱟᱸᱜ ᱴᱤᱢ ᱢᱤᱫᱴᱟᱝ ᱞᱮ ᱵᱮᱱᱟᱣ ᱠᱮᱜᱼᱟ᱾ ᱢᱤᱫᱴᱟᱝ ᱢᱟᱲᱟᱝ ᱫᱚ ᱠᱚᱲᱟ ᱦᱚᱯᱚᱱ ᱜᱮᱞᱮ ᱴᱤᱢ, ᱢᱟᱱᱮ ᱢᱤᱫᱴᱟᱝ ᱯᱨᱳᱜᱨᱟᱢ ᱛᱟᱦᱮᱸ ᱠᱟᱱᱟ ᱦᱟᱱᱟ ᱢᱟᱞᱫᱟ ᱥᱮᱫ ᱨᱮ᱾ ᱟᱪᱪᱷᱟ᱾ ᱟᱫᱚ ᱚᱸᱰᱮ ᱦᱟᱸᱜ ᱪᱤᱠᱟᱹᱭᱮᱱᱟ, ᱟᱫᱚ ᱱᱚᱰᱮ ᱮᱥᱮᱠᱟ ᱠᱷᱚᱱ ᱠᱚ ᱪᱟᱞᱟᱣ ᱞᱮᱱᱟ ᱩᱱᱠᱩ ᱠᱚᱲᱟ ᱜᱤᱫᱽᱨᱟᱹ ᱠᱚ, ᱟᱹᱰᱤ ᱠᱚ ᱨᱟᱹᱥᱠᱟᱹᱭᱮᱱᱟ ᱚᱸᱰᱮ, ᱢᱟᱱᱮ ᱢᱤᱫ ᱧᱤᱫᱟᱹ ᱜᱮ ᱯᱨᱳᱜᱨᱟᱢ ᱪᱟᱞᱟᱜ ᱛᱮ ᱮᱥᱮᱠᱟ ᱨᱮᱱᱟᱜ ᱠᱚᱱᱯᱷᱟᱨᱮᱱᱥ ᱨᱮ᱾ ᱦᱮᱸ᱾ ᱟᱫᱚ ᱴᱤᱢ ᱵᱚᱱ ᱵᱮᱱᱟᱣᱟ᱾ ᱟᱪᱪᱷᱟ᱾ ᱴᱤᱢ ᱵᱮᱱᱟᱣ ᱠᱟᱛᱮᱫ ᱠᱚᱲᱟ ᱜᱤᱫᱽᱨᱟᱹ ᱠᱚ ᱟᱫᱚᱞᱮ ᱢᱤᱫᱴᱟᱝ ᱴᱤᱢ ᱞᱮ ᱵᱮᱱᱟᱣ ᱞᱮᱜᱼᱟ᱾ ᱥᱮᱨᱮᱧ ᱵᱟᱲᱟ ᱠᱮᱜᱼᱟ ᱞᱮ᱾ ᱟᱫᱚ ᱪᱟᱨᱟ ᱢᱟᱨᱟ ᱧᱟᱢ ᱡᱚᱝ ᱯᱟᱱ ᱡᱚᱫᱩᱱᱟᱛᱷ ᱴᱩᱰᱩ, ᱩᱱᱤ ᱦᱟᱸᱜ, ᱩᱱᱤ ᱟᱨᱮ ᱜᱚᱲᱚᱣᱟᱜ ᱞᱮᱭᱟ, ᱠᱤᱪᱷᱩ ᱜᱟᱱ ᱥᱮᱨᱮᱧ ᱠᱚ ᱮᱢᱟᱜ ᱞᱮᱭᱟ᱾ ᱚᱱᱟ ᱠᱚᱞᱮ ᱪᱚᱨᱪᱟ ᱵᱟᱲᱟ ᱠᱮᱜᱼᱟ᱾ ᱤᱱᱟᱹ ᱯᱚᱨᱮ ᱫᱚ ᱟᱫᱚ ᱦᱟᱸᱜ ᱱᱚᱛᱮ ᱠᱤᱱ ᱧᱟᱯᱟᱢ ᱮᱱᱟ ᱵᱟᱨ ᱦᱚᱲ ᱦᱟᱸᱜ, ᱠᱩᱲᱤ ᱦᱚᱯᱚᱱ ᱱᱩᱠᱤᱱ ᱥᱤᱛᱟᱹ ᱨᱟᱱᱤ ᱦᱟᱸᱥᱫᱟ ᱟᱨ ᱥᱩᱢᱤᱛᱨᱟ ᱢᱟᱱᱰᱤ, ᱱᱩᱠᱤᱱ ᱦᱟᱸᱜ ᱢᱤᱫᱴᱟᱝ ᱦᱟᱸᱜ ᱟᱠᱟᱥᱵᱟᱱᱤ ᱨᱮᱠᱤᱱ ᱯᱨᱳᱜᱨᱟᱢ ᱞᱟᱹᱜᱤᱫ ᱥᱮ ᱪᱮᱫ ᱞᱮᱠᱟ ᱦᱟᱸᱜ᱾ ᱟᱪᱪᱷᱟ᱾ ᱟᱫᱚ ᱩᱱᱠᱤᱱ ᱦᱟᱸᱜ ᱟᱨᱚ ᱟᱞᱮ ᱠᱤᱪᱷᱩ ᱜᱟᱱ ᱦᱟᱸᱜ ᱞᱮ ᱠᱚ ᱦᱚᱦᱚᱣᱟᱫ ᱞᱮᱭᱟ ᱨᱩ ᱚᱨᱚᱝ ᱞᱮᱠᱟᱛᱮ ᱟᱠᱟᱥᱵᱟᱱᱤ ᱨᱮ ᱯᱨᱳᱜᱨᱟᱢ᱾ ᱟᱫᱚ ᱚᱱᱮ ᱡᱮ ᱩᱱ ᱡᱚᱠᱷᱚᱱ ᱠᱷᱚᱱ ᱜᱮ ᱮᱦᱚᱵ ᱟᱠᱟᱱᱟ ᱦᱟᱸᱜ ᱯᱨᱳᱜᱨᱟᱢ ᱫᱚ ᱞᱮᱛᱟᱲ ᱜᱮ ᱪᱟᱞᱟᱜ ᱠᱟᱱᱟ᱾ ᱦᱮᱸ, ᱟᱠᱟᱥᱵᱟᱱᱤ ᱨᱮᱞᱮ ᱯᱨᱳᱜᱨᱟᱢ ᱠᱮᱜᱼᱟ᱾ ᱛᱟᱨᱯᱚᱨᱮ ᱚᱱᱟ ᱵᱟᱹᱲᱛᱤ ᱤᱫᱤᱭᱮᱱ ᱠᱷᱟᱱ ᱫᱚ ᱟᱫᱚ ᱦᱟᱸᱜ ᱢᱤᱫᱴᱟᱝ ᱢᱮᱞᱳᱰᱤ ᱞᱮᱠᱟᱛᱮ ᱦᱟᱸᱜ ᱞᱮ ᱵᱮᱱᱟᱣ ᱠᱮᱜᱼᱟ, ᱠᱩᱢᱟᱹᱝ ᱢᱮᱞᱳᱰᱤ᱾ ᱠᱩᱢᱟᱹᱝ ᱢᱮᱞᱳᱰᱤ ᱠᱷᱚᱱ ᱜᱮ ᱟᱫᱚ ᱛᱟᱭᱚᱢ ᱫᱟᱨᱟᱢ ᱠᱮᱥᱮᱴ ᱠᱚ, ᱤᱭᱟᱹ ᱠᱚ, ᱚᱱᱟ ᱠᱚᱞᱮ ᱥᱮᱨᱮᱧ ᱵᱟᱲᱟ, ᱦᱳᱭ, ᱨᱩ ᱚᱨᱚᱝ ᱟᱨᱚ ᱪᱚᱨᱪᱟ ᱟᱫᱚ ᱪᱟᱞᱟᱣ ᱞᱮᱱᱟ᱾ ᱟᱫᱚ ᱱᱚᱜᱼᱚᱭ ᱪᱟᱞᱟᱜ ᱠᱟᱱ ᱜᱮᱭᱟ ᱦᱟᱸᱜ, ᱠᱚᱢ ᱵᱮᱥᱤ, ᱠᱚᱢ ᱵᱮᱥᱤ ᱟᱯ ᱰᱟᱣᱩᱱ ᱟᱫᱚ ᱱᱤᱛᱚᱜ ᱪᱟᱞᱟᱜ ᱠᱟᱱ ᱜᱮᱭᱟ, ᱦᱳᱭ᱾ ᱛᱟᱦᱞᱮ ᱟᱢ ᱛᱚ ᱱᱚᱜᱼᱚᱭ ᱱᱩᱱᱟᱹᱜ ᱨᱩ ᱚᱨᱚᱝ ᱥᱮᱨᱮᱧ ᱡᱷᱚᱛᱚ ᱜᱮᱢ ᱵᱟᱰᱟᱭᱟ, ᱛᱚ ᱢᱟᱥᱮ ᱢᱤᱫᱴᱟᱝ ᱥᱮᱨᱮᱧ ᱠᱟᱛᱮᱫ ᱟᱸᱡᱚᱢ ᱟᱞᱮ ᱢᱮ ᱠᱟᱹᱴᱤᱡ᱾ ᱦᱳᱭ, ᱥᱮᱨᱮᱧ ᱫᱚ ᱟᱫᱚ ᱟᱹᱰᱤ ᱫᱤᱱ ᱵᱟᱹᱧ ᱪᱚᱨᱪᱟ ᱟᱠᱟᱫ ᱜᱮᱭᱟ, ᱮᱱᱛᱮ ᱨᱮᱦᱚᱸ ᱡᱚᱠᱷᱚᱱ ᱯᱮ ᱨᱤᱠᱩᱭᱮᱥᱴ ᱮᱫ ᱠᱟᱱᱟ᱾ ᱦᱮᱸ, ᱟᱫᱚ ᱟᱢ ᱫᱚᱢ ᱪᱚᱨᱪᱟ ᱛᱚᱢ ᱵᱟᱲᱟᱭ ᱜᱮᱭᱟ, ᱟᱸᱡᱚᱢ ᱟᱠᱟᱫᱟᱞᱮ ᱠᱮᱥᱮᱴ ᱠᱚᱨᱮ᱾ ᱛᱚ ᱟᱞᱮ ᱢᱤᱫᱴᱟᱝ ᱱᱤᱛᱚᱜ ᱟᱸᱡᱚᱢ ᱟᱞᱮ ᱢᱮ᱾ ᱟᱫᱚ, ᱦᱳᱭ, ᱟᱫᱚ ᱛᱟᱦᱞᱮ ᱚᱱᱠᱟ ᱫᱮᱠᱷᱤ ᱟᱫᱚ ᱠᱮᱣ ᱠᱮᱣ ᱪᱮᱫ ᱞᱮᱠᱟ ᱦᱟᱸᱜ ᱜᱟᱱᱚᱜ ᱠᱟᱱᱟ᱾ ᱴᱷᱤᱠ ᱜᱮᱭᱟ, ᱢᱟ᱾ ᱚᱱᱠᱟ ᱜᱮ᱾ ᱱᱚᱣᱟ ᱫᱚ ᱦᱟᱸᱜ ᱡᱩᱨᱤ ᱯᱟᱹᱨᱤ ᱠᱟᱛᱷᱟ, ᱟᱫᱚ ᱡᱩᱨᱤ ᱯᱟᱹᱨᱤ ᱠᱟᱛᱷᱟ ᱠᱷᱟᱱ ᱫᱚ ᱟᱫᱚ ᱠᱚ ᱡᱩᱨᱤ ᱠᱩᱥᱤ ᱦᱚᱪᱚ ᱞᱟᱹᱜᱤᱫ ᱛᱮ ᱮᱱᱛᱮ ᱟᱹᱰᱤ ᱠᱤᱪᱷᱩ ᱦᱟᱸᱜ ᱤᱫᱤ ᱟᱹᱜᱩ ᱨᱮᱱᱟᱜ ᱠᱟᱛᱷᱟ ᱢᱮᱱᱟᱜᱼᱟ, ᱩᱱᱤ ᱪᱮᱫ ᱞᱮᱠᱟᱢ ᱠᱩᱥᱤ ᱦᱚᱪᱚᱭᱟ, ᱚᱱᱠᱟᱱᱟᱜ ᱠᱟᱛᱷᱟ ᱠᱚ ᱱᱚᱣᱟ ᱫᱚ ᱛᱚᱞ ᱢᱮᱱᱟᱜᱼᱟ᱾ ᱦᱳᱭ᱾ ᱪᱟᱸᱫᱟᱱ ᱵᱩᱨᱩ ᱨᱮᱢᱟ ᱪᱟᱸᱫᱟᱱ ᱪᱟᱢᱯᱟ ᱟᱹᱜᱩᱣᱟᱢᱟᱹᱧ ᱡᱩᱨᱤ ᱵᱟᱦᱟ ᱞᱟᱹᱜᱤᱫ, ᱟᱹᱜᱩᱣᱟᱢᱟᱹᱧ ᱡᱩᱨᱤ ᱵᱟᱦᱟ ᱞᱟᱹᱜᱤᱫ᱾ ᱵᱟᱦᱟ ᱫᱚ ᱨᱮᱵᱮᱫ ᱢᱮ ᱥᱩᱫᱩᱨᱮ ᱥᱚᱵᱷᱟᱭ ᱛᱟᱢ, ᱞᱟᱦᱟᱱᱛᱤ ᱛᱤ ᱦᱚᱲᱢᱚ ᱥᱚᱵᱷᱟᱭ ᱛᱟᱢ ᱥᱮ, ᱞᱟᱦᱟᱱᱛᱤ ᱛᱤ ᱦᱚᱲᱢᱚ ᱥᱚᱵᱷᱟᱭ ᱛᱟᱢ ᱥᱮ᱾ ᱵᱟᱦᱟ ᱜᱟᱲᱟ ᱡᱷᱟᱨᱱᱟ ᱨᱮ ᱪᱤᱞᱠᱟᱹᱣ ᱟᱛᱮᱢ ᱥᱮᱨᱮᱧ, ᱵᱟᱫᱚᱞᱤ ᱠᱚᱭ ᱫᱟᱨᱮ ᱛᱟᱛᱟ ᱠᱤᱡᱚ, ᱵᱟᱫᱚᱞᱤ ᱠᱚᱭ ᱫᱟᱨᱮ ᱛᱟᱯᱟᱠᱤᱡᱚᱝ᱾ ᱛᱤᱨᱭᱳᱣᱤᱧ ᱚᱨᱚᱝᱟ ᱵᱟᱱᱟᱢᱤᱧ ᱨᱮᱛᱟᱭᱟ, ᱢᱚᱱᱮ ᱵᱤᱠᱚᱞ ᱨᱟᱜᱽ ᱛᱮᱞᱟᱭ ᱛᱟᱢᱟ, ᱢᱚᱱᱮ ᱵᱤᱠᱚᱞ ᱨᱟᱜᱽ ᱛᱮᱞᱟᱭ ᱛᱟᱢᱟ᱾ ᱡᱚᱦᱚᱲ ᱠᱟᱨᱟᱢ ᱞᱮᱠᱟ ᱡᱩᱨᱤ ᱞᱟᱝ ᱛᱟᱦᱮᱸ ᱠᱟᱱ, ᱛᱟᱹᱦᱩ ᱛᱟᱹᱦᱩ ᱢᱚᱱᱮ ᱜᱟᱵᱟᱱᱮᱱᱟ, ᱛᱟᱹᱦᱩ ᱛᱟᱹᱦᱩ ᱢᱚᱱᱮ ᱜᱟᱵᱟᱱᱮᱱᱟ᱾ ᱟᱢᱟ ᱠᱚᱭᱰᱟ ᱨᱮ ᱤᱧ ᱢᱟ ᱵᱟᱫᱚᱞᱤ ᱨᱮ, ᱧᱟᱯᱟᱢ ᱨᱚᱯᱚᱲ ᱫᱚᱨᱮ ᱡᱤᱣᱤ ᱨᱟᱲᱮᱡ, ᱧᱟᱯᱟᱢ ᱨᱚᱯᱚᱲ ᱫᱚᱨᱮ ᱡᱤᱣᱤ ᱨᱟᱲᱮᱡ, ᱧᱟᱯᱟᱢ ᱨᱚᱯᱚᱲ ᱫᱚᱨᱮ ᱡᱤᱣᱤ ᱨᱟᱲᱮᱡ᱾ ᱜᱳᱯᱟᱞ ᱵᱟᱹᱵᱩ ᱟᱹᱰᱤ ᱢᱚᱡᱽ ᱥᱮᱨᱮᱧ ᱠᱟᱛᱮ ᱟᱸᱡᱚᱢᱟᱫ ᱵᱚᱱᱟᱭ᱾ ᱟᱯᱮ ᱦᱚᱸ ᱡᱟᱹᱱᱤᱡ ᱫᱚᱢᱮ ᱯᱮ ᱠᱩᱥᱤᱭᱮᱱᱟ ᱟᱨ ᱟᱞᱮ ᱦᱚᱸ ᱟᱹᱰᱤ ᱱᱟᱯᱟᱭ ᱞᱮ ᱵᱩᱡᱷᱟᱹᱣ ᱠᱮᱫᱟ ᱥᱮᱨᱮᱧ ᱟᱸᱡᱚᱢ᱾ ᱟᱪᱪᱷᱟ, ᱟᱵᱚᱣᱟᱜ ᱥᱟᱶᱛᱟ ᱨᱮ ᱦᱚᱸᱜᱼᱚᱭ ᱡᱮᱢᱚᱱ ᱵᱟᱯᱞᱟ, ᱡᱟᱦᱟᱱᱟᱜ ᱟᱵᱚᱣᱟᱜ ᱚᱱᱠᱟᱱᱟᱜ ᱚᱱᱩᱥᱴᱷᱟᱱ ᱵᱟ ᱡᱟᱦᱟᱱᱟᱜ ᱦᱩᱭᱩᱜ ᱠᱟᱱᱟ, ᱦᱳᱭ᱾ ᱯᱷᱤᱥᱴ ᱫᱟᱠᱚ, ᱠᱚᱛᱚ ᱨᱚᱠᱚᱢ ᱚᱱᱩᱥᱴᱷᱟᱱ ᱠᱚ ᱠᱚᱨᱟᱣ ᱮᱫᱟ᱾ ᱦᱳᱭ᱾ ᱛᱚ ᱚᱱᱟ ᱨᱮᱛᱚ ᱮᱱᱮᱡ ᱥᱮᱨᱮᱧ ᱛᱩᱢᱫᱟᱜ ᱴᱟᱢᱟᱠ ᱟᱛᱮ ᱫᱚ ᱵᱟᱝ ᱟᱸᱡᱚᱢᱚᱜ ᱠᱟᱱᱟ᱾ ᱱᱤᱛᱚᱜ ᱫᱚ ᱠᱮᱥᱮᱴ, ᱚᱠᱟ ᱵᱚᱠᱥ ᱠᱚ ᱪᱟᱞᱟᱣ ᱮᱫᱟ, ᱱᱚᱣᱟ ᱠᱚ ᱟᱛᱮ ᱜᱮᱵᱚᱱ ᱟᱸᱡᱚᱢ ᱮᱫᱟ᱾ ᱱᱚᱣᱟ ᱟᱸᱡᱚᱢ ᱠᱟᱛᱮ ᱟᱢ ᱪᱮᱫ ᱫᱤᱥ ᱦᱩᱫᱤᱥ ᱮᱢ ᱮᱢᱟ? ᱫᱤᱥ ᱦᱩᱫᱤᱥ ᱫᱚ, ᱠᱟᱛᱷᱟ ᱫᱚ ᱦᱩᱭᱩᱜ ᱠᱟᱱᱟ, ᱱᱚᱣᱟ ᱫᱚ ᱱᱚᱝᱠᱟᱜ ᱠᱟᱱᱟ, ᱱᱚᱣᱟ ᱫᱚ ᱮᱱᱛᱮᱫ ᱦᱟᱸᱜ ᱨᱩᱥᱤᱠᱟ ᱠᱚ ᱱᱤᱛᱚᱜ ᱵᱟᱠᱚ ᱵᱮᱱᱟᱜ ᱠᱟᱱᱟ᱾ ᱡᱟᱦᱟᱸ ᱠᱷᱟᱹᱛᱤᱨ ᱛᱮ ᱚᱱᱟ ᱩᱱᱠᱩ ᱟᱠᱷᱲᱟ ᱡᱩᱫᱤ ᱚᱱᱟ ᱨᱩ ᱠᱚ ᱥᱮᱬᱟ ᱦᱩᱭᱩᱜᱼᱟ ᱥᱮ, ᱯᱟᱹᱦᱤᱞ ᱫᱚ ᱟᱫᱚ ᱡᱮᱢᱚᱱ ᱟᱠᱷᱲᱟ ᱠᱚ ᱛᱟᱦᱮᱸ ᱠᱟᱱᱟ, ᱟᱠᱷᱲᱟ ᱛᱟᱦᱮᱸ ᱠᱟᱱ ᱠᱷᱟᱹᱛᱤᱨ ᱨᱩ ᱠᱚᱦᱚᱸ ᱠᱚ ᱥᱮᱬᱟ ᱞᱮᱜᱼᱟ ᱠᱚ, ᱥᱮᱨᱮᱧ ᱠᱚᱦᱚᱸ ᱠᱚ ᱥᱮᱬᱟ ᱞᱮᱜᱼᱟ᱾ ᱟᱫᱚ ᱱᱚᱣᱟ ᱫᱚ ᱦᱟᱸᱜ ᱢᱤᱫᱴᱟᱝ ᱫᱚ ᱵᱟᱹᱲᱤᱡ ᱠᱟᱱ ᱜᱮᱭᱟ, ᱮᱱᱛᱮᱫ ᱰᱤᱡᱮ ᱛᱮ ᱢᱤᱫᱴᱟᱝ ᱠᱚ ᱮᱱᱮᱡᱮᱜᱼᱟ ᱠᱚ, ᱚᱱᱟ ᱫᱚ ᱧᱮᱞᱚᱜ ᱠᱟᱱ ᱜᱮᱭᱟ ᱜᱚᱴᱟ ᱜᱮ᱾ ᱟᱫᱚ ᱚᱱᱟ ᱠᱚ ᱴᱮᱠᱟᱣ ᱫᱟᱨᱟᱢ ᱞᱟᱹᱜᱤᱫ ᱛᱮᱫᱚ ᱚᱱᱠᱟ ᱟᱛᱳ ᱨᱮᱢᱟ ᱟᱠᱷᱲᱟ ᱪᱟᱵᱟ ᱟᱠᱟᱱᱟ, ᱛᱚᱵᱮ ᱱᱚᱝᱠᱟᱱᱟᱜ ᱢᱤᱫᱴᱟᱝ ᱥᱤᱠᱠᱷᱟ ᱨᱮᱱᱟᱜ ᱢᱤᱫᱴᱟᱝ ᱴᱨᱮᱱᱤᱝ ᱠᱚᱨᱮᱱᱟᱜ ᱱᱚᱝᱠᱟᱱᱟᱜ ᱥᱠᱩᱞ ᱠᱚ, ᱱᱚᱣᱟ ᱠᱚ ᱤᱫᱤ ᱠᱟᱛᱮ ᱫᱚᱨᱠᱟᱨᱚᱜ ᱠᱟᱱ ᱛᱟᱵᱚᱱᱟ᱾ ᱦᱮᱸ᱾ ᱮᱱᱠᱷᱟᱱ ᱱᱚᱜᱼᱚ ᱱᱟ ᱠᱚ ᱡᱤᱱᱤᱥ ᱠᱚ ᱡᱟᱦᱟᱸ ᱟᱛᱳ ᱠᱚᱨᱮ ᱦᱚᱸ ᱠᱚ ᱜᱤᱫᱽᱨᱟᱹ ᱠᱚ ᱡᱟᱦᱟᱸᱭ ᱮᱱᱛᱮ ᱟᱵᱚ ᱱᱟᱣᱟ ᱜᱤᱫᱽᱨᱟᱹ ᱡᱟᱦᱟᱸᱭ, ᱱᱟᱣᱟ ᱜᱤᱫᱽᱨᱟᱹ ᱩᱱᱠᱩ ᱫᱚ ᱮᱠᱫᱚᱢ ᱠᱚ ᱵᱟᱠᱚ ᱥᱮᱬᱟᱭᱟ᱾ ᱱᱮᱛᱟᱨ ᱟᱛᱳ ᱠᱚ ᱪᱟᱞᱟᱣ ᱦᱩᱭᱩᱜ ᱠᱟᱱᱟ ᱛᱚ᱾ ᱦᱮᱸ᱾ ᱟᱫᱚ ᱩᱱᱠᱩ ᱫᱚ ᱟᱫᱚ ᱟᱢᱜᱮ ᱦᱟᱲᱟᱢ ᱦᱚᱲ ᱜᱮ ᱟᱫᱚ ᱦᱮᱸ ᱜᱚᱜ ᱦᱚᱪᱚ ᱠᱚᱢᱟ᱾ ᱦᱮᱸ᱾ ᱢᱟᱱᱮ ᱵᱟᱠᱚ ᱵᱟᱲᱟᱭᱟ ᱪᱤᱠᱟᱹᱭᱟ᱾ ᱵᱟᱠᱚ ᱵᱟᱲᱟᱭᱟ, ᱚᱱᱟ ᱛᱚ ᱠᱮᱥᱮᱴ ᱟᱛᱮ ᱠᱚ ᱤᱭᱟᱹᱭᱟ ᱛᱚ, ᱡᱟᱛᱮ ᱟᱞᱚ ᱟᱫᱚᱜ ᱛᱟᱵᱚᱱ ᱢᱟ᱾ ᱦᱳᱭ᱾ ᱚᱱᱟ ᱡᱩᱫᱤ ᱵᱚᱱ ᱴᱮᱠᱟᱣ ᱫᱟᱨᱟᱢ ᱫᱟᱲᱮᱭᱟᱜᱼᱟ᱾ ᱦᱳᱭ, ᱚᱱᱟ ᱴᱮᱠᱟᱣ ᱫᱟᱨᱟᱢ ᱫᱚ ᱚᱱᱮ ᱚᱱᱠᱟᱱᱟᱜ ᱢᱤᱫᱴᱟᱝ ᱥᱠᱩᱞ ᱠᱚ ᱟᱵᱚ ᱱᱤᱛᱚᱜ ᱢᱟᱱᱮ ᱫᱚᱨᱠᱟᱨᱚᱜ ᱠᱟᱱᱟ, ᱚᱱᱠᱟᱱᱟᱜ᱾ ᱩᱱᱠᱩ ᱪᱮᱫ ᱦᱚᱪᱚ ᱩᱱᱠᱩ ᱪᱮᱫ ᱦᱚᱪᱚ ᱞᱟᱹᱜᱤᱫ ᱛᱮ᱾ ᱦᱮᱸ᱾ ᱨᱩ ᱠᱚ, ᱚᱨᱚᱝ ᱠᱚ, ᱪᱮᱫ ᱠᱚ, ᱵᱤᱵᱷᱤᱱᱱᱚ ᱨᱚᱠᱚᱢ ᱦᱟᱸᱜ ᱨᱩ, ᱩᱱᱠᱩ ᱫᱚ ᱦᱟᱸᱜ ᱚᱱᱟ ᱫᱚ ᱠᱷᱟᱹᱞᱤ ᱩᱱᱠᱩ ᱢᱤᱫᱴᱟᱝ ᱨᱩᱭ ᱟᱸᱡᱚᱢ ᱠᱮᱫ ᱠᱷᱟᱱ ᱢᱤᱫ ᱨᱚᱠᱚᱢ ᱜᱮ ᱟᱫᱚ ᱮᱱᱮᱡ ᱮ ᱪᱷᱩᱴᱟᱹᱣ᱾ ᱢᱮᱱᱠᱷᱟᱱ ᱪᱮᱫ ᱮᱱᱮᱡ ᱠᱟᱱᱟ, ᱫᱚᱝ ᱥᱮ ᱞᱟᱜᱽᱲᱮ ᱥᱮ ᱵᱟᱦᱟ ᱥᱮ, ᱚᱱᱟ ᱯᱷᱟᱨᱟᱠ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱳᱭ᱾ ᱚᱱᱮ ᱚᱱᱟ ᱦᱩᱭᱩᱜ ᱠᱟᱱᱟ ᱢᱤᱫᱴᱟᱝ ᱩᱭᱤᱠᱱᱮᱥ᱾ ᱡᱟᱦᱳ, ᱚᱱᱟ ᱫᱚ ᱢᱟᱱᱮ ᱟᱵᱚᱣᱟᱜ ᱱᱤᱛᱚᱜ ᱫᱚ ᱫᱚᱨᱠᱟᱨ ᱢᱤᱫᱴᱟᱝ ᱮᱱᱮᱡ ᱥᱮᱨᱮᱧ, ᱢᱟᱱᱮ ᱨᱩ ᱞᱟᱹᱜᱤᱫ ᱢᱤᱫᱴᱟᱝ ᱟᱵᱚᱣᱟᱜ ᱟᱠᱷᱲᱟ ᱞᱮᱠᱟ ᱛᱮᱭᱟᱨ ᱦᱩᱭᱩᱜᱼᱟ᱾ ᱛᱮᱭᱟᱨ ᱦᱩᱭᱩᱜᱼᱟ᱾ ᱛᱚᱵᱮ ᱟᱱᱟᱜ ᱚᱸᱰᱮ ᱠᱷᱚᱱ ᱠᱚ ᱩᱱᱠᱩ ᱠᱚ ᱥᱮᱬᱟ ᱫᱟᱲᱮᱭᱟᱜᱼᱟ ᱠᱚ, ᱦᱳᱭ, ᱥᱮᱬᱟ ᱫᱟᱲᱮᱭᱟᱜᱼᱟ ᱠᱚ᱾ ᱛᱚᱵᱮ ᱟᱱᱟᱜ ᱟᱠᱷᱲᱟ ᱠᱚᱨᱮ ᱱᱚᱜᱼᱚ ᱱᱟ ᱠᱚ ᱡᱤᱱᱤᱥ ᱠᱚᱫᱚ ᱟᱡ ᱟᱡ ᱛᱮᱜᱮ ᱟᱫᱚ ᱵᱟᱹᱭ ᱵᱟᱹᱭ ᱛᱮ ᱠᱚᱢᱚᱜᱼᱟ᱾ ᱩᱱᱠᱩ ᱢᱟᱱᱮ ᱯᱨᱮᱠᱴᱤᱠᱮᱞ ᱩᱱᱠᱩ ᱠᱚ ᱥᱮᱬᱟ ᱞᱮᱠᱷᱟᱱ ᱨᱩ ᱠᱚ, ᱮᱱᱠᱷᱟᱱ ᱩᱱᱠᱩ ᱨᱟᱹᱥᱠᱟᱹ ᱠᱚ ᱵᱩᱡᱷᱟᱹᱣᱟ᱾ ᱦᱮᱸ, ᱚᱱᱮ ᱚᱱᱟ ᱦᱩᱭᱩᱜ ᱠᱟᱱᱟ ᱢᱮᱱ ᱠᱟᱛᱷᱟ ᱫᱚ᱾ ᱟᱪᱪᱷᱟ᱾ ᱛᱟᱦᱚᱞᱮ ᱟᱨ ᱢᱤᱫᱴᱟᱝ ᱥᱮᱨᱮᱧ ᱟᱸᱡᱚᱢ ᱟᱵᱚᱱ ᱢᱮ᱾ ᱟᱨ ᱢᱤᱫᱴᱟᱝ ᱥᱮᱨᱮᱧ ᱵᱟᱝ? ᱦᱳᱭ᱾ ᱟᱪᱪᱷᱟᱧ ᱩᱭᱦᱟᱹᱨ ᱵᱟᱲᱟ ᱞᱮᱜᱮ ᱮᱠᱷᱚᱱ ᱪᱮᱫ ᱤᱧ ᱥᱮᱨᱮᱧᱟ᱾ ᱟᱫᱚ ᱢᱤᱫᱴᱟᱝ ᱥᱮᱨᱮᱧ ᱤᱧ ᱦᱟᱸᱜ ᱪᱮᱫ ᱞᱮᱠᱟ ᱚᱱᱟ ᱠᱳᱨᱳᱱᱟ ᱵᱷᱟᱭᱨᱟᱥ ᱟᱢᱚᱞ ᱨᱮ ᱚᱲᱟᱜ ᱨᱮ ᱫᱩᱲᱩᱵ ᱫᱩᱲᱩᱵ ᱢᱤᱫᱴᱟᱝ ᱛᱚᱞ ᱜᱟᱵᱟᱱ ᱞᱮᱫᱼᱟ, ᱚᱱᱮ ᱚᱱᱟᱜᱮ ᱦᱟᱸᱜ ᱛᱟᱦᱚᱞᱮᱧ ᱥᱮᱨᱮᱧ ᱟᱸᱡᱚᱢ ᱟᱵᱚᱱ ᱠᱟᱱᱟ᱾ ᱦᱮᱸ᱾ ᱟᱫᱚ ᱱᱚᱣᱟ ᱫᱚ ᱦᱟᱸᱜ ᱱᱚᱜᱼᱚᱭ ᱱᱤᱛᱚᱜ ᱠᱳᱨᱳᱱᱟ ᱟᱢᱚᱞ ᱨᱮ ᱪᱮᱫ ᱞᱮᱠᱟ ᱦᱚᱲ ᱠᱚ ᱵᱟᱠᱚ ᱧᱟᱯᱟᱢ ᱫᱟᱲᱮᱭᱟᱜ ᱠᱟᱱ, ᱢᱚᱱᱮ ᱡᱤᱣᱤ ᱦᱤᱨᱤᱡ ᱯᱟᱹᱥᱤᱨ ᱟᱠᱟᱱ ᱛᱟᱠᱚᱣᱟ, ᱚᱱᱟ ᱪᱮᱛᱟᱱ ᱨᱮᱜᱮ ᱱᱚᱣᱟ ᱫᱚ ᱦᱟᱸᱜ ᱥᱮᱨᱮᱧ ᱫᱚ ᱱᱟᱥᱮ ᱛᱚᱞ ᱞᱮᱫᱼᱟ᱾ ᱵᱩᱡᱷᱟᱹᱣ ᱟᱠᱚ ᱢᱮ᱾ ᱯᱚᱨᱚᱵᱽ ᱨᱟᱦᱟ ᱛᱮᱦᱚᱸ᱾ ᱥᱮᱫᱟᱭ ᱛᱟᱦᱮᱸ ᱠᱟᱱᱟ ᱨᱤᱞᱤ ᱯᱤᱞᱤ ᱫᱤᱥᱚᱢ, ᱦᱟᱴ ᱯᱟᱛᱟ ᱨᱮ ᱧᱮᱯᱮᱞ ᱨᱚᱯᱚᱲ ᱢᱚᱱᱮ ᱡᱤᱣᱤ ᱨᱮᱭᱟᱲᱟ᱾ ᱥᱮᱴᱮᱨᱮᱱᱟ ᱠᱳᱨᱳᱱᱟ ᱵᱷᱟᱭᱨᱟᱥ ᱢᱩᱦᱤ, ᱦᱟᱴ ᱯᱟᱛᱟ ᱨᱚᱢᱚᱡᱽ ᱵᱚᱭᱦᱟ ᱞᱚᱠᱰᱟᱣᱩᱱ ᱛᱮ ᱫᱷᱟᱥᱟᱣᱮᱱ᱾ ᱦᱟᱴ ᱯᱟᱛᱟ ᱨᱚᱢᱚᱡᱽ ᱵᱚᱭᱦᱟ ᱞᱚᱠᱰᱟᱣᱩᱱ ᱛᱮ ᱫᱷᱟᱥᱟᱣᱮᱱ᱾ ᱵᱷᱤᱰᱤᱭᱳ ᱠᱚᱞᱤᱝ ᱨᱚᱯᱚᱲ ᱛᱷᱩᱛᱤ ᱛᱟᱹᱣ ᱢᱚᱱᱮ ᱦᱤᱨᱤᱡ ᱯᱟᱹᱥᱤ᱾ ᱥᱟᱢᱟᱝ ᱫᱟᱯᱨᱟᱢ ᱨᱚᱯᱚᱲ ᱛᱷᱩᱛᱤ ᱰᱩᱜᱤ ᱢᱚᱱᱮ ᱥᱟᱜᱮᱱᱟ᱾ ᱥᱟᱢᱟᱝ ᱫᱟᱯᱨᱟᱢ ᱨᱚᱯᱚᱲ ᱛᱷᱩᱛᱤ ᱰᱩᱜᱤ ᱢᱚᱱᱮ ᱥᱟᱜᱮᱱᱟ᱾ ᱥᱟᱢᱟᱝ ᱫᱟᱯᱨᱟᱢ ᱨᱚᱯᱚᱲ ᱛᱷᱩᱛᱤ ᱰᱩᱜᱤ ᱢᱚᱱᱮ ᱥᱟᱜᱮᱱᱟ᱾ ᱟᱹᱰᱤ ᱢᱚᱡᱽ ᱯᱟᱛᱟ ᱥᱮᱨᱮᱧ ᱮ ᱟᱸᱡᱚᱢᱟᱫ ᱵᱚᱱᱟ᱾ ᱤᱧ ᱢᱟᱛᱚ ᱨᱟᱹᱥᱠᱟᱹ ᱛᱮ ᱟᱹᱰᱤ ᱪᱮᱦᱨᱟᱧ ᱵᱩᱡᱷᱟᱹᱣ ᱠᱮᱫᱟ᱾ ᱟᱯᱮ ᱪᱮᱫ ᱞᱮᱠᱟ ᱯᱮ ᱵᱩᱡᱷᱟᱹᱣ ᱮᱫᱟ, ᱚᱱᱟ ᱫᱚ ᱠᱚᱢᱮᱱᱴ ᱨᱮ ᱞᱟᱹᱭ ᱟᱞᱮ ᱯᱮ᱾ ᱟᱯᱮ ᱡᱮ ᱱᱚᱜᱼᱚᱭ ᱱᱚᱣᱟ ᱠᱮᱥᱮᱴ ᱠᱚᱢ ᱠᱚᱨᱟᱣ ᱠᱟᱫᱟ, ᱥᱮᱨᱮᱧ ᱠᱚᱞᱮ ᱟᱸᱡᱚᱢ ᱟᱠᱟᱫ ᱛᱟᱢᱟ ᱡᱟᱦᱟᱸ ᱠᱮᱥᱮᱴ ᱠᱷᱚᱱᱟᱜ, ᱱᱚᱣᱟ ᱫᱚ ᱟᱯᱮ ᱛᱮᱜᱮ ᱯᱮ ᱠᱚᱨᱟᱣ ᱠᱟᱫᱟ ᱥᱮ ᱡᱟᱦᱟᱸᱭ ᱥᱯᱚᱱᱥᱟᱨ ᱠᱟᱫᱟ? ᱟᱫᱚ ᱯᱩᱭᱞᱩ ᱡᱚᱠᱷᱚᱱ ᱜᱮ ᱱᱚᱣᱟ ᱮᱱᱮᱡ ᱥᱮᱨᱮᱧ ᱥᱚᱝᱜᱚᱴᱷᱚᱱ ᱮᱱᱛᱮᱫ ᱞᱮ ᱵᱮᱱᱟᱣ ᱠᱮᱫ ᱫᱚ, ᱩᱱ ᱚᱠᱛᱚ ᱫᱚ ᱟᱫᱚ ᱟᱞᱮ ᱛᱮᱜᱮ ᱦᱟᱸᱜ ᱚᱱᱟ ᱫᱚ ᱟᱞᱮ ᱠᱟᱹᱣᱰᱤ ᱠᱚ ᱡᱚᱲᱚ ᱡᱚᱴᱟᱣ ᱠᱟᱛᱮᱫ ᱜᱮ ᱟᱞᱮ ᱛᱮᱜᱮ ᱚᱱᱟ ᱫᱚ ᱠᱷᱮᱞ ᱫᱚ ᱯᱩᱭᱞᱩ ᱞᱮ ᱠᱚᱨᱟᱣᱮᱫ ᱛᱟᱦᱮᱸᱫ᱾ ᱛᱟᱨᱯᱚᱨᱮ ᱚᱱᱟ ᱠᱟᱹᱡ ᱯᱟᱥᱱᱟᱣ ᱤᱫᱤᱭᱮᱱ ᱠᱷᱟᱱ ᱫᱚ ᱟᱫᱚ ᱥᱯᱚᱱᱥᱚᱨ ᱢᱤᱫᱴᱟᱝ ᱞᱮ ᱧᱟᱢ ᱠᱮᱫᱟ, ᱥᱯᱚᱱᱥᱚᱨ ᱯᱟᱦᱴᱟ ᱠᱷᱚᱱ᱾ ᱟᱪᱪᱷᱟ᱾ ᱚᱱᱟ ᱫᱚ ᱠᱤᱪᱷᱩ ᱫᱚ ᱠᱚᱨᱟᱣ ᱟᱠᱟᱱᱟ᱾ ᱟᱨ ᱮᱞᱵᱟᱢ ᱠᱚ ᱠᱤᱪᱷᱩ ᱠᱚᱨᱟᱣ ᱟᱠᱟᱱᱟ, ᱚᱱᱟ ᱫᱚ ᱩᱱᱠᱩ ᱥᱯᱚᱱᱥᱚᱨ ᱯᱟᱦᱴᱟ ᱠᱷᱚᱱ ᱠᱚᱨᱟᱣ ᱦᱩᱭ ᱞᱮᱱ ᱛᱟᱦᱮᱸᱫ᱾ ᱦᱳᱭ᱾ ᱟᱨ ᱚᱱᱠᱟᱱ ᱮᱞᱵᱟᱢ ᱠᱚ ᱵᱟᱢ ᱠᱚᱨᱟᱣ ᱠᱟᱫᱟ, ᱡᱟᱦᱟᱸ ᱮᱞᱵᱟᱢ ᱠᱚ ᱩᱰᱩᱠ ᱞᱮᱱᱟ? ᱮᱞᱵᱟᱢ ᱠᱚᱫᱚ ᱟᱫᱚ ᱩᱱ ᱥᱚᱢᱚᱭ ᱜᱮ ᱚᱱᱟ ᱫᱚᱞᱮ, ᱩᱱ ᱥᱚᱢᱚᱭ ᱫᱚᱞᱮ ᱠᱚᱨᱟᱣᱟ, ᱟᱹᱰᱤ ᱫᱤᱱᱟᱜ ᱛᱚ, ᱟᱫᱚ ᱟᱹᱰᱤ ᱫᱤᱱᱟᱜ ᱛᱚ, ᱟᱫᱚ ᱵᱟᱹᱧ ᱩᱭᱦᱟᱹᱨᱮᱜᱼᱟ᱾ ᱡᱟᱭᱦᱳᱠ, ᱡᱟᱦᱟᱸ ᱛᱤᱱᱟᱹᱜ ᱮᱢ ᱵᱟᱲᱟᱭᱟ᱾ ᱦᱳᱭ, ᱩᱱ ᱥᱚᱢᱚᱭ ᱜᱮ ᱟᱫᱚ ᱠᱚᱨᱟᱣ ᱦᱩᱭ ᱞᱮᱱ ᱛᱟᱦᱮᱸᱫ ᱢᱤᱫ ᱵᱟᱨ ᱫᱚ᱾ ᱠᱮᱥᱮᱴ ᱠᱚᱫᱚ ᱟᱫᱚ ᱯᱩᱭᱞᱩ ᱨᱮ ᱠᱚᱨᱟᱣ ᱞᱮᱜᱼᱟ, ᱯᱩᱭᱞᱩ ᱠᱩᱢᱟᱹᱝ ᱢᱮᱞᱳᱰᱤ ᱯᱟᱦᱴᱟ ᱠᱷᱚᱱ ᱫᱚ ᱠᱩᱢᱟᱹᱝ ᱠᱮᱥᱮᱴ ᱚᱰᱤᱭᱳ ᱠᱮᱥᱮᱴ ᱞᱮᱠᱟ ᱛᱮᱫᱚ ᱦᱟᱸᱜ ᱞᱮ ᱩᱰᱩᱠ ᱞᱮᱜᱼᱟ᱾ ᱚᱱᱟ ᱯᱚᱨᱮ ᱟᱹᱰᱤᱜᱟᱱ ᱠᱮᱥᱮᱴ ᱤᱭᱟᱹ ᱠᱟᱱᱟ, ᱵᱟᱹᱧ ᱩᱭᱦᱟᱹᱨ ᱫᱟᱲᱮᱭᱟᱜ ᱠᱟᱱᱟ᱾ ᱟᱨ ᱮᱞᱵᱟᱢ ᱞᱮᱠᱟᱛᱮ ᱥᱚᱱᱮᱜᱚᱲ ᱥᱤᱠᱲᱤᱧ ᱩᱭᱦᱟᱹᱨᱮᱫ ᱠᱟᱱᱟ, ᱚᱱᱟᱞᱮ ᱠᱚᱨᱟᱣ ᱞᱮᱫ ᱛᱟᱦᱮᱸᱫ᱾ ᱠᱚᱨᱟᱣ ᱠᱚᱨᱟᱣ ᱛᱮ ᱟᱹᱰᱤ ᱫᱤᱱ ᱦᱩᱭ ᱞᱮᱱᱟ᱾ ᱟᱫᱚ ᱛᱟᱞᱟ ᱨᱮᱫᱚ ᱤᱧ ᱦᱚᱸ ᱟᱫᱚ ᱪᱟᱹᱠᱨᱤ ᱠᱷᱟᱹᱛᱤᱨ ᱫᱚ ᱟᱨᱚ ᱚᱱᱛᱮ ᱱᱚᱸᱰᱮ ᱠᱷᱚᱱ ᱠᱚ ᱴᱨᱟᱱᱥᱯᱷᱟᱨ ᱞᱤᱫᱤᱧᱟ ᱚᱱᱟ ᱵᱚᱦᱚᱨᱚᱢᱯᱩᱨ᱾ ᱟᱪᱪᱷᱟ᱾ ᱚᱱᱛᱮ ᱨᱮᱜᱮ ᱵᱳᱫᱷᱚᱭ 6-7 ᱵᱚᱪᱷᱚᱨ ᱜᱟᱱᱤᱧ ᱛᱟᱦᱮᱸ ᱠᱟᱱᱟ᱾ ᱛᱟᱦᱮᱸ ᱠᱟᱱᱟ᱾ ᱤᱱᱟᱹ ᱯᱚᱨᱮ ᱚᱸᱰᱮ ᱫᱚ ᱜᱮᱯ ᱞᱮᱱ ᱛᱟᱦᱮᱸᱫ᱾ ᱟᱪᱪᱷᱟ᱾ ᱛᱟᱨᱯᱚᱨᱮ ᱚᱱᱟ ᱢᱮᱞᱳᱰᱤ ᱨᱮᱱ ᱟᱹᱰᱤ ᱜᱟᱱ ᱦᱚᱲ ᱟᱨᱚ ᱠᱚ ᱵᱚᱸᱜᱟ ᱛᱟᱞᱟᱭᱮᱱ ᱛᱟᱵᱚᱱ, ᱩᱱᱠᱩ ᱠᱚᱦᱚᱸ ᱚᱱᱟ ᱠᱷᱟᱹᱛᱤᱨ ᱠᱚᱦᱚᱸ ᱢᱤᱫᱴᱟᱝ ᱫᱚ ᱵᱨᱮᱠ ᱮᱱᱟ ᱤᱭᱟᱹ ᱫᱚ, ᱟᱪᱪᱷᱟ᱾ ᱠᱟᱹᱢᱤ ᱠᱚ, ᱦᱳᱭ᱾ ᱟᱫᱚ ᱡᱟᱦᱳᱠ ᱢᱤᱫᱴᱟᱝ ᱦᱟᱸᱜ ᱱᱩᱠᱩ ᱡᱟᱦᱟᱸᱭ ᱠᱚ ᱛᱟᱦᱮᱸ ᱠᱟᱱᱟ, ᱩᱱᱠᱩ ᱥᱮᱨᱮᱧ ᱠᱚᱫᱚ ᱠᱚ ᱪᱚᱨᱪᱟ ᱤᱫᱤᱭᱮᱫ ᱛᱟᱦᱮᱸᱫ ᱜᱮ, ᱟᱪᱪᱷᱟ᱾ ᱠᱚᱨᱟᱣ ᱤᱫᱤᱭᱮᱫ ᱛᱟᱦᱮᱸᱫ ᱜᱮᱠᱚ᱾ ᱚᱱᱠᱟ ᱞᱮᱠᱟᱛᱮ ᱱᱤᱛᱚᱜ ᱫᱚ ᱦᱟᱸᱜ ᱪᱟᱹᱞᱩ ᱜᱮ, ᱟᱨᱚ ᱫᱚᱦᱲᱟ ᱪᱟᱹᱞᱩ ᱜᱮ ᱢᱮᱱᱟᱜᱼᱟ ᱦᱟᱸᱜ᱾ ᱦᱳᱭ᱾ ᱦᱳᱭ, ᱟᱵᱚ ᱱᱤᱛᱚᱜ ᱡᱟᱦᱟᱸᱭ ᱱᱟᱣᱟ ᱜᱤᱫᱽᱨᱟᱹ ᱟᱨᱦᱚᱸ ᱠᱚ ᱨᱟᱠᱟᱵ ᱪᱟᱞᱟᱜ ᱠᱟᱱ ᱛᱟᱵᱚᱱᱟ ᱮᱱᱮᱡ ᱥᱮᱨᱮᱧ ᱥᱮᱫ, ᱱᱤᱛᱚᱜ ᱟᱢ ᱩᱱᱠᱩ ᱪᱮᱫ ᱫᱤᱥ ᱦᱩᱫᱤᱥᱮᱢ ᱮᱢᱟ ᱠᱚᱣᱟ? ᱦᱳᱭ, ᱫᱤᱥ ᱦᱩᱫᱤᱥ ᱞᱮᱠᱟ ᱛᱮᱫᱚ ᱱᱚᱣᱟᱧ ᱞᱟᱹᱭᱟ, ᱮᱱᱮᱡ ᱥᱮᱨᱮᱧ ᱫᱚ ᱢᱤᱫᱴᱟᱝ ᱥᱟᱶᱛᱟ ᱨᱮᱱᱟᱜ ᱦᱚᱸ ᱢᱤᱫᱴᱟᱝ ᱟᱵᱚᱣᱟᱜ ᱢᱤᱫᱴᱟᱝ ᱥᱚᱢᱯᱚᱛᱛᱤ ᱠᱟᱱᱟ᱾ ᱮᱱᱛᱮᱫ ᱱᱚᱣᱟ ᱠᱟᱞᱪᱟᱨ ᱠᱚ ᱵᱟᱧᱪᱟᱣ ᱫᱚᱦᱚ, ᱱᱚᱣᱟ ᱦᱚᱸ ᱢᱤᱫᱴᱟᱝ ᱦᱟᱹᱴᱤᱧ ᱠᱟᱱ ᱛᱟᱵᱚᱱᱟ᱾ ᱚᱱᱟ ᱦᱚᱸ ᱵᱟᱧᱪᱟᱣ ᱫᱚᱦᱚ ᱞᱟᱹᱠᱛᱤ ᱠᱟᱱ ᱛᱟᱵᱚᱱᱟ᱾ ᱛᱚᱵᱮᱱᱟ ᱟᱵᱚᱣᱟᱜ ᱢᱤᱫᱴᱟᱝ ᱠᱤᱥᱟᱹᱬᱚᱜᱼᱟ ᱥᱟᱶᱛᱟ ᱛᱟᱵᱚᱱ᱾ ᱟᱫᱚ ᱚᱱᱠᱟ ᱞᱮᱠᱟᱛᱮ ᱡᱟᱦᱟᱸᱭ ᱠᱚ ᱱᱟᱣᱟ ᱠᱚᱠᱚ ᱦᱤᱡᱩᱜ ᱠᱟᱱᱟ, ᱩᱱᱠᱩ ᱦᱚᱸ ᱱᱚᱣᱟ ᱫᱚ ᱠᱷᱟᱹᱞᱤ ᱨᱟᱹᱥᱠᱟᱹ ᱥᱩᱢᱩᱝ ᱫᱚ ᱵᱟᱝᱟ᱾ ᱱᱚᱣᱟ ᱫᱚ ᱨᱟᱹᱥᱠᱟᱹ ᱫᱚ ᱫᱤᱱ ᱫᱚ ᱦᱟᱸᱜ ᱵᱟᱝ ᱛᱟᱦᱮᱱᱟ, ᱢᱮᱱᱠᱷᱟᱱ ᱚᱱᱟ ᱟᱢ ᱫᱚᱦᱚ ᱤᱫᱤ ᱦᱩᱭᱩᱜ ᱛᱟᱢᱟ, ᱟᱹᱰᱤ ᱫᱤᱱ ᱫᱷᱟᱹᱵᱤᱡ ᱫᱚᱦᱚ ᱤᱫᱤ ᱦᱩᱭᱩᱜ ᱛᱟᱢᱟ, ᱛᱚᱵᱮᱱᱟ ᱱᱚᱣᱟᱢ ᱴᱤᱠᱟᱹᱣ ᱫᱚᱦᱚ ᱫᱟᱲᱮᱭᱟᱜᱼᱟ᱾ ᱟᱫᱚ ᱨᱟᱹᱥᱠᱟᱹ ᱪᱟᱵᱟᱜ ᱨᱮᱦᱚᱸ ᱱᱚᱣᱟ ᱥᱟᱶᱛᱟ ᱠᱤᱥᱟᱹᱬ ᱞᱟᱹᱜᱤᱫ ᱛᱮ ᱮᱱᱮᱡ ᱥᱮᱨᱮᱧ, ᱚᱱᱟ ᱫᱚ ᱚᱠᱚᱭ ᱠᱚ ᱮᱱᱛᱮᱫ ᱵᱟᱰᱚᱦᱤ ᱠᱟᱱᱟ ᱠᱚ, ᱩᱱᱠᱩ ᱫᱚ ᱞᱮᱛᱟᱲ ᱜᱮ ᱫᱚᱦᱚ ᱤᱫᱤ ᱫᱚᱨᱠᱟᱨ ᱛᱟᱠᱚ᱾ ᱟᱨ ᱱᱟᱣᱟ ᱡᱟᱦᱟᱸᱭ ᱠᱚ ᱦᱤᱡᱩᱜ ᱠᱟᱱᱟ, ᱩᱱᱠᱩ ᱦᱚᱸ ᱨᱟᱹᱥᱠᱟᱹ ᱥᱩᱢᱩᱝ ᱦᱟᱹᱨᱤᱡ ᱫᱚ ᱟᱞᱚᱯᱮ ᱫᱚᱦᱚᱭᱟ᱾ ᱟᱨ ᱱᱚᱣᱟ ᱫᱚ ᱞᱮᱛᱟᱲ ᱟᱵᱚ ᱥᱟᱶᱛᱟ ᱩᱭᱦᱟᱹᱨ ᱠᱟᱛᱮᱱ ᱜᱮ ᱠᱟᱹᱢᱤ ᱫᱚ ᱞᱟᱦᱟ ᱤᱫᱤ ᱛᱟᱵᱚᱱ ᱯᱮ᱾ ᱟᱹᱰᱤ ᱟᱹᱰᱤ ᱥᱟᱨᱦᱟᱣ ᱜᱳᱯᱟᱞ ᱵᱟᱹᱵᱩ, ᱟᱢ ᱦᱚᱸᱜᱼᱚᱭ ᱥᱟᱶᱛᱟ ᱥᱟᱸᱜᱷᱟᱨ ᱨᱮ ᱚᱠᱛᱚᱢ ᱮᱢᱟᱫ ᱞᱮᱭᱟ᱾ ᱟᱨᱦᱚᱸ ᱛᱟᱭᱚᱢ ᱢᱟᱲᱟᱝ ᱡᱩᱫᱤ ᱟᱨᱦᱚᱸ ᱱᱚᱝᱠᱟ ᱵᱚᱱ ᱧᱟᱯᱟᱢᱟ, ᱟᱨᱦᱚᱸ ᱟᱢ ᱥᱟᱞᱟᱜ ᱟᱹᱰᱤ ᱟᱹᱰᱤ ᱱᱟᱣᱟ ᱱᱟᱣᱟ ᱠᱟᱛᱷᱟ ᱞᱮ ᱟᱸᱡᱚᱢᱟ᱾ ᱪᱚᱞᱚ ᱮᱱᱠᱷᱟᱱ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾